ᱥᱟᱱᱟᱢ ᱠᱚ ᱥᱟᱹᱜᱩᱱ ᱫᱟᱨᱟᱢ ᱛᱮᱦᱮᱧ ᱟᱨ ᱢᱤᱫᱴᱟᱝ ᱱᱟᱣᱟ ᱵᱞᱚᱜ ᱛᱮ᱾ ᱟᱨ ᱵᱚᱞ ᱮᱱᱮᱡ ᱞᱮ ᱦᱮᱡ ᱟᱠᱟᱱᱟ ᱛᱮᱦᱮᱧ ᱱᱚᱰᱮ ᱵᱟᱝᱞᱟ ᱯᱩᱲᱤᱭᱟᱹ ᱱᱟᱦᱟᱜ᱾ ᱟᱨ ᱵᱟᱝ, ᱠᱷᱮᱞ ᱞᱟᱹᱜᱤᱫ ᱱᱟᱦᱟᱜ ᱞᱮ ᱵᱟᱝᱞᱟ ᱠᱚᱲᱟ ᱥᱟᱞᱟᱜ ᱜᱮ᱾ ᱟᱨ ᱯᱨᱮᱠᱴᱤᱥ ᱠᱚ ᱵᱟᱝᱟ, ᱟᱹᱰᱤ ᱫᱤᱱ ᱯᱚᱨᱮ ᱦᱟᱸᱜ ᱠᱷᱮᱞ ᱦᱩᱭᱩᱜ ᱞᱟᱹᱜᱤᱫᱚᱜ᱾ ᱟᱨ ᱯᱷᱟᱹᱜᱩ ᱵᱟᱹᱵᱩ ᱦᱚᱸ ᱯᱩᱨᱟᱹ ᱠᱚᱞᱮᱡᱽ ᱠᱷᱚᱱ ᱦᱮᱡ ᱨᱩᱣᱟᱹᱲ ᱟᱠᱟᱱᱟ, ᱩᱱᱤ ᱵᱩᱴ ᱦᱚᱸ ᱵᱟᱭ ᱟᱹᱜᱩ ᱛᱚᱨᱟ ᱟᱠᱟᱫᱼᱟ᱾ ᱟᱨ ᱴᱟᱭᱤᱢ ᱥᱟᱰᱮᱭᱮᱱᱟ, 9:30 ᱜᱟᱱ ᱵᱟᱡᱟᱣ ᱟᱠᱟᱱᱟ᱾ ᱚᱠᱚᱭ? ᱵᱟᱝᱨᱩ᱾ ᱦᱳᱭ, ᱵᱟᱝᱨᱩ ᱢᱟ ᱵᱚᱞᱚ ᱟᱠᱟᱱ᱾ ᱟᱨ ᱮᱱᱠᱷᱟᱱ ᱢᱟ ᱟᱢ ᱠᱟᱠᱟ ᱦᱤᱡᱩᱜ ᱠᱟᱱᱟ ᱥᱮ ᱵᱟᱝ? ᱚ, ᱦᱤᱡᱩᱜ ᱠᱟᱱᱟ᱾ ᱞᱟᱹᱭ ᱠᱟᱫᱮᱢ ᱟᱹᱜᱩ? ᱩᱰᱩᱠ ᱠᱟᱱᱟᱭ ᱥᱮ ᱵᱟᱝ? ᱦᱤᱡᱩᱜ ᱠᱟᱱᱟ᱾ ᱚ ᱦᱚᱸ, ᱴᱷᱤᱠ ᱜᱮᱭᱟ᱾ ᱟᱨ ᱵᱚᱞᱚ ᱩᱛᱟᱹᱨ ᱦᱩᱭᱩᱜ ᱞᱟᱹᱜᱤᱫᱚᱜ᱾ ᱱᱩᱠᱩ ᱡᱚᱛᱚ ᱵᱟᱯᱞᱟ ᱠᱚᱲᱟ, ᱠᱷᱟᱹᱞᱤ ᱵᱟᱨ ᱦᱚᱲ ᱛᱮᱫ ᱵᱟᱹᱠᱤᱱ ᱵᱟᱯᱞᱟ ᱟᱠᱟᱱ ᱛᱟᱞᱮᱭᱟ᱾ ᱞᱟᱭᱚᱱ ᱵᱷᱟᱭ, ᱤᱱᱫᱨᱚ ᱴᱩᱰᱩ, ᱵᱟᱡᱟᱨ ᱵᱷᱚᱬᱡᱟ, ᱵᱟᱝᱨᱩ, ᱯᱨᱚᱫᱷᱟᱱ ᱵᱟᱹᱵᱩ, ᱟᱨ ᱦᱟᱱᱛᱮ ᱨᱮ ᱵᱟᱝᱞᱟᱰᱤᱦᱤ ᱠᱚᱲᱟ ᱠᱚ ᱢᱮᱱᱟᱜ ᱠᱚᱣᱟ᱾ ᱟᱨ ᱫᱟᱜ ᱠᱚ ᱠᱟᱹᱴᱤᱡ ᱢᱮᱱᱟᱜ ᱧᱚᱜᱼᱟ ᱱᱟᱥᱮ ᱱᱟᱥᱮ᱾ ᱟᱨ ᱱᱤᱛᱚᱜ ᱫᱚ ᱦᱟᱸᱜ ᱵᱚᱞ ᱠᱷᱮᱞ ᱠᱷᱚᱱ ᱫᱚᱞᱮ ᱨᱩᱣᱟᱹᱲ ᱟᱠᱟᱱᱟ ᱮᱱᱟᱝ ᱧᱚᱜ ᱨᱮᱜᱮ᱾ ᱟᱨ ᱵᱚᱞ ᱠᱷᱮᱞ ᱨᱮᱫᱚ ᱠᱚᱲᱟ ᱞᱮ ᱠᱷᱮᱞ ᱠᱮᱜᱼᱟ ᱟᱹᱰᱤ ᱫᱤᱱ ᱯᱚᱨᱮ, ᱡᱮᱦᱩ ᱡᱚᱛᱚ ᱵᱟᱯᱞᱟ ᱠᱚᱲᱟ ᱞᱮ ᱛᱟᱦᱮᱸ ᱠᱟᱱᱟ᱾ ᱛᱤᱱᱟᱹᱜ ᱰᱟᱺᱜᱩᱣᱟᱹ ᱠᱚᱲᱟ ᱠᱚ ᱛᱟᱦᱮᱸ ᱠᱟᱱᱟ? ᱰᱟᱺᱜᱩᱣᱟᱹ ᱠᱚᱲᱟ ᱯᱮ ᱦᱚᱲ ᱥᱮ ᱯᱩᱱ ᱦᱚᱲ᱾ ᱯᱮ ᱦᱚᱲ ᱯᱩᱱ ᱦᱚᱲ ᱚᱠᱟᱨᱮ? ᱵᱟᱨ ᱦᱚᱲ ᱛᱮᱫ ᱜᱮ, ᱵᱟᱡᱟᱨ ᱵᱷᱚᱬᱡᱟ ᱟᱨ ᱯᱨᱚᱫᱷᱟᱱ ᱛᱮᱫ ᱜᱮ᱾ ᱟᱨ ᱤᱭᱟᱹ ᱟᱞᱮᱭᱤᱡ ᱠᱚᱲᱟ᱾ ᱚ ᱦᱚ, ᱯᱮ ᱦᱚᱲ ᱠᱚ ᱛᱟᱦᱮᱸ ᱠᱟᱱᱟ᱾ ᱟᱨ ᱵᱟᱝᱠᱷᱟᱱ ᱡᱚᱛᱚ ᱵᱟᱯᱞᱟ ᱠᱚᱲᱟ᱾ ᱟᱨ ᱟᱠᱚ ᱦᱚᱸ ᱥᱚᱠᱛᱚ ᱠᱚ ᱜᱳᱞ ᱠᱮᱜᱼᱟ, ᱟᱞᱮ ᱦᱚᱸ ᱥᱚᱠᱛᱚ ᱞᱮ ᱜᱳᱞ ᱠᱮᱜᱼᱟ᱾ ᱟᱠᱚ ᱟᱴᱴᱤ ᱠᱚ ᱜᱳᱞ ᱠᱮᱜᱼᱟ, ᱟᱞᱮ ᱫᱚ ᱵᱟᱨᱭᱟ ᱵᱟᱨᱭᱟ ᱵᱚ ᱜᱳᱞ ᱞᱮᱜᱼᱟ᱾ ᱟᱨ 10ᱴᱤ ᱜᱟᱱ ᱦᱩᱭ ᱩᱛᱟᱹᱨ ᱮᱱᱟ, ᱡᱚᱛᱚ ᱦᱚᱲ ᱛᱮ 10ᱴᱤ ᱞᱮ ᱜᱳᱞ ᱠᱮᱜᱼᱟ᱾ ᱟᱨ ᱚᱱᱮ ᱚᱱᱠᱟ ᱞᱮ ᱠᱷᱮᱞ ᱵᱟᱲᱟ ᱠᱮᱜᱼᱟ᱾ ᱱᱤᱛᱚᱜ ᱵᱩᱨᱩ ᱥᱮᱫ ᱞᱮ ᱦᱮᱡ ᱟᱠᱟᱱᱟ᱾ ᱟᱨ ᱦᱟᱣ ᱠᱟᱹᱴᱤᱡ ᱞᱮ ᱡᱚᱢ ᱧᱚᱜᱮᱫ ᱠᱚᱣᱟ ᱟᱹᱰᱤ ᱫᱤᱱ ᱯᱚᱨᱮ᱾ ᱧᱮᱞ ᱧᱚᱜ ᱠᱚᱯᱮ, ᱟᱹᱰᱤ ᱥᱤᱥᱴᱮᱢ ᱠᱚᱲᱟ ᱧᱚᱜ ᱠᱟᱛᱮ ᱞᱮ ᱡᱚᱢᱮᱫ ᱠᱚᱣᱟ᱾ ᱛᱚ ᱪᱷᱩᱴᱟᱹᱣ ᱠᱟᱱᱟ ᱠᱚ ᱠᱚᱲᱟ ᱠᱚ ᱛᱟᱞᱮ᱾ ᱟᱨ ᱵᱩᱞᱩᱝ ᱫᱮ ᱤᱧ ᱵᱟᱠᱷᱨᱟ ᱫᱚ᱾ ᱫᱮ ᱵᱟᱹᱦᱩ ᱱᱚᱛᱮ᱾ ᱱᱩᱠᱩ ᱱᱚᱰᱮ ᱱᱤᱱᱟᱹᱜ ᱠᱟᱛᱮ ᱞᱮ ᱦᱟᱹᱴᱤᱧ ᱟᱠᱟᱫ ᱠᱚᱣᱟ᱾ ᱱᱩᱠᱩ ᱫᱚ ᱫᱟᱠᱟ ᱥᱟᱞᱟᱜ ᱫᱚ ᱵᱟᱝ ᱜᱟᱱᱚᱜᱼᱟ, ᱱᱚᱣᱟ ᱫᱚ ᱮᱠᱷᱮᱱ ᱦᱟᱣ ᱫᱟᱠᱟ ᱠᱟᱱᱟ ᱥᱮ᱾ ᱟᱨ ᱟᱸᱰᱟᱨ ᱩᱸᱰᱩᱨ ᱟᱫᱚᱢ ᱫᱚᱠᱚ ᱠᱚᱭᱚᱜ ᱵᱟᱲᱟᱭᱮᱫ ᱜᱮᱭᱟ, ᱡᱚᱢ ᱥᱟᱢᱴᱟᱣ ᱦᱩᱭᱩᱜᱼᱟ᱾ ᱚᱱᱟ ᱫᱚ ᱦᱩᱭᱩᱜ ᱠᱟᱱ ᱛᱟᱞᱮᱭᱟ ᱟᱞᱮ ᱩᱴᱤ᱾ ᱟᱨ ᱟᱹᱛᱷᱟᱹᱲᱤ ᱟᱞᱚᱢ ᱡᱚᱢ ᱠᱚᱣᱟ, ᱵᱟᱝᱠᱷᱟᱱ ᱜᱮᱨ ᱢᱮᱭᱟ ᱠᱚ ᱞᱩᱴᱤ᱾ ᱢᱤᱱᱤᱢᱟᱢ ᱟᱢ ᱦᱟᱣ ᱡᱚᱢ ᱨᱮ ᱵᱟᱲᱟᱭ ᱠᱟᱜ ᱢᱮᱭᱟᱞᱮ, ᱩᱰᱤ ᱥᱚᱠᱛᱚᱢ ᱡᱚᱢ ᱫᱟᱲᱮᱭᱟᱠᱚᱣᱟ᱾ ᱢᱤᱫ ᱫᱤᱱ ᱨᱮ ᱛᱤᱱᱟᱹᱜ ᱜᱟᱱᱮᱢ ᱡᱚᱢ ᱫᱟᱲᱮᱭᱟᱠᱚᱣᱟ? ᱢᱤᱫ ᱫᱤᱱ ᱨᱮ ᱵᱷᱟᱡᱟ ᱦᱚᱭᱛᱳ 1 ᱠᱤᱞᱳ ᱯᱟᱠᱟ ᱯᱟᱠᱤᱧ ᱡᱚᱢ ᱠᱚᱣᱟ᱾ 1 ᱠᱤᱞᱳ? ᱟᱨ ᱥᱤᱯᱤ ᱠᱚ ᱫᱚ 250, ᱠᱚᱢ ᱥᱚᱢ ᱤᱱᱠᱟᱹ᱾ ᱟᱞᱮ ᱵᱤ ᱡᱚᱢ ᱫᱚᱧ ᱡᱚᱢ ᱫᱟᱲᱮᱭᱟᱠᱚ ᱜᱮᱭᱟ, ᱟᱹᱣᱨᱤ ᱪᱟᱵᱟᱜ ᱵᱷᱳᱨ ᱫᱚ᱾ ᱟᱨ ᱯᱷᱟᱭᱱᱟᱞᱤ ᱱᱤᱛᱚᱜ ᱫᱚ ᱦᱟᱸᱜ ᱚᱲᱟᱜ ᱨᱮ ᱢᱮᱱᱟᱜ ᱟᱠᱟᱫᱤᱧᱟ᱾ ᱟᱨ ᱚᱲᱟᱜ ᱨᱮ ᱱᱩᱭ ᱰᱟᱹᱝᱨᱤ ᱨᱩᱣᱟᱹᱜ ᱠᱟᱱ ᱠᱷᱟᱹᱛᱤᱨ ᱨᱮ ᱪᱚᱱᱫᱚᱱ ᱪᱷᱟᱹᱛᱨᱤ ᱥᱮᱱ ᱪᱟᱞᱟᱣ ᱦᱩᱭ ᱞᱮᱱ ᱛᱟᱦᱮᱸᱫ ᱠᱟᱹᱢᱤ ᱜᱮ᱾ ᱟᱫᱚ ᱚᱱᱛᱮ ᱠᱷᱚᱱ ᱦᱚᱸ ᱨᱩᱣᱟᱹᱲ ᱦᱮᱡ ᱦᱩᱭᱱᱟ ᱟᱹᱭᱩᱵ ᱦᱚᱸ ᱟᱹᱭᱩᱵ᱾ ᱟᱨ ᱥᱮᱛᱟᱜ ᱫᱤᱱ ᱥᱟᱨᱟ ᱵᱩᱨᱩᱢ ᱟᱠᱟ ᱛᱟᱦᱮᱸ ᱠᱟᱱᱟ, ᱵᱩᱨᱩᱢ ᱠᱷᱚᱱᱟᱜ ᱵᱟᱭ ᱵᱮᱨᱮᱫ ᱫᱟᱲᱮᱭᱟᱜ ᱠᱟᱱ ᱛᱟᱦᱮᱸᱫ ᱱᱩᱭ ᱰᱟᱹᱝᱨᱤ᱾ ᱟᱨ ᱮᱱᱠᱷᱟᱱ ᱛᱟᱨᱟᱥᱤᱧ ᱵᱮᱲᱟ ᱰᱟᱹᱝᱨᱤ ᱰᱟᱠᱛᱚᱨᱮ ᱦᱮᱡ ᱞᱮᱱᱟ ᱟᱨ ᱜᱩᱛᱩ ᱵᱟᱲᱟ ᱠᱟᱛᱮ ᱠᱤᱪᱷᱤ ᱜᱟᱱ ᱥᱚᱢᱚᱭ ᱯᱚᱨᱮ ᱫᱚ ᱟᱡᱛᱮ ᱵᱮᱨᱮᱫ ᱮᱱᱟᱭ᱾ ᱟᱨ ᱟᱡᱛᱮ ᱵᱮᱨᱮᱫ ᱯᱚᱨᱮ ᱦᱚᱸ ᱵᱟᱭ ᱡᱚᱢ ᱵᱟᱲᱟ ᱫᱟᱲᱮᱭᱟᱜ ᱠᱟᱱ ᱛᱟᱦᱮᱸᱫ᱾ ᱟᱨ ᱢᱤᱫ ᱚᱰᱮᱠ ᱦᱩᱭᱱᱟ, ᱱᱚᱜᱼᱚᱭ ᱦᱟᱸᱜ ᱵᱩᱥᱩᱵ ᱠᱚᱧ ᱟᱹᱜᱩ ᱠᱟᱫᱮ ᱛᱮ ᱵᱮᱨᱮᱫ ᱯᱚᱨᱮ ᱠᱟᱹᱡ ᱟᱹᱰᱤ ᱜᱷᱟᱹᱲᱤᱡ ᱯᱚᱨᱮ ᱠᱚᱢ ᱧᱚᱜ ᱫᱟᱜ ᱠᱚ ᱧᱩ ᱠᱮᱫ ᱛᱮ ᱠᱟᱹᱴᱤᱡ ᱠᱟᱹᱴᱤᱡ ᱛᱮ ᱡᱚᱢ ᱦᱚᱸᱭ ᱫᱟᱲᱮᱭᱟᱜ ᱠᱟᱱᱟ ᱦᱟᱸᱜ ᱱᱤᱛᱚᱜ᱾ ᱟᱨ ᱟᱹᱰᱤ ᱴᱟᱴᱠᱟ ᱢᱟᱴᱠᱟᱭ ᱨᱩᱣᱟᱹᱭᱮᱱᱟ᱾ ᱟᱨ ᱡᱟᱹᱥᱛᱤ ᱵᱟᱝ ᱞᱚᱢᱵᱟ ᱠᱟᱛᱮ ᱵᱷᱤᱰᱤᱭᱳ ᱠᱚ ᱱᱚᱣᱟ ᱠᱚᱨᱮ ᱜᱮ ᱢᱩᱪᱟᱹᱫ ᱫᱚᱦᱚ ᱦᱩᱭᱩᱜ ᱠᱟᱱᱟ᱾ ᱢᱟ ᱛᱚᱵᱮ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱢᱩᱪᱟᱹᱫ ᱨᱮ ᱞᱟᱥᱟᱬᱦᱮᱫ ᱜᱚᱰ ᱡᱚᱦᱟᱨ᱾